ᱛᱮᱦᱮᱧ ᱫᱷᱚᱨᱚᱢ ᱵᱟᱵᱚᱱ ᱵᱟᱧᱪᱟᱣ ᱞᱮᱠᱷᱟᱱ ᱟᱵᱚᱣᱟᱜ ᱥᱚᱢᱟᱡᱽ ᱜᱮ ᱵᱟᱧᱪᱟᱜᱼᱟ ᱪᱤᱠᱟ ᱠᱟᱛᱮ? ᱟᱨ ᱟᱵᱚ ᱜᱮᱵᱚᱱ ᱵᱟᱧᱪᱟᱜᱼᱟ ᱪᱤᱠᱟᱛᱮ? ᱠᱟᱹᱢᱤ ᱞᱟᱦᱟᱨᱮ ᱟᱛᱢᱟ ᱞᱮ ᱠᱩᱞᱤᱭᱟ, ᱟᱛᱢᱟ ᱜᱮᱛᱚ ᱜᱚᱦᱟᱭ ᱮᱢᱟ, ᱱᱚᱣᱟ ᱫᱚ ᱥᱟᱹᱨᱤ ᱠᱟᱹᱢᱤ ᱥᱮ ᱮᱲᱮ ᱠᱟᱹᱢᱤ ᱠᱟᱱᱟ? ᱥᱟᱹᱨᱤ ᱜᱮ ᱱᱚᱣᱟ ᱫᱚ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱮᱠᱫᱚᱢ᱾ ᱫᱷᱚᱨᱚᱢ ᱠᱚ ᱵᱟᱦᱠᱟᱣ ᱟᱠᱟᱫ ᱵᱚᱱ ᱛᱟᱦᱮᱱᱟ, ᱱᱤᱛᱚᱜ ᱟᱵᱚᱣᱟᱜ ᱫᱚ ᱥᱟᱹᱨᱤ ᱜᱮ ᱥᱟᱹᱨᱤ ᱫᱷᱚᱨᱚᱢ ᱠᱟᱱᱟ᱾ ᱫᱤᱞᱞᱤ ᱠᱷᱚᱱ ᱡᱟᱦᱟᱸᱭ ᱦᱚᱲ ᱦᱮᱡ ᱫᱟᱲᱮᱭᱟᱜᱼᱟ, ᱛᱚ ᱟᱵᱚ ᱪᱤᱠᱟ ᱫᱤᱞᱞᱤ ᱵᱟᱵᱚᱱ ᱪᱟᱞᱟᱣ ᱫᱟᱲᱮᱭᱟᱜᱼᱟ? ᱫᱤᱞᱞᱤ ᱜᱮᱛᱚ ᱨᱟᱡᱽᱫᱷᱟᱱᱤ, ᱚᱸᱰᱮ ᱠᱷᱚᱡ ᱛᱚ ᱠᱳᱰ ᱫᱚ ᱵᱚᱱ ᱧᱟᱢᱟ᱾ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱯᱟᱧᱪᱮᱛ ᱵᱩᱨᱩ ᱢᱟᱨᱟᱝ ᱵᱩᱨᱩ ᱥᱟᱹᱨᱤ ᱫᱷᱚᱨᱚᱢ ᱴᱷᱟᱶ ᱨᱮᱧ ᱫᱩᱲᱩᱵ ᱠᱟᱱᱟ᱾ ᱟᱨ ᱡᱟᱦᱟᱸ ᱫᱚ ᱯᱟᱥᱮ ᱫᱩᱲᱩᱵ ᱠᱟᱱᱟᱭ ᱯᱟᱧᱪᱮᱛ ᱵᱩᱨᱩ ᱨᱤᱱᱤᱡ ᱜᱮ ᱟᱵᱚ ᱫᱚ ᱢᱤᱫ ᱞᱮᱠᱟᱛᱮ ᱛᱟᱹᱨᱩᱵ ᱵᱚᱱ ᱢᱮᱛᱟᱭᱟ ᱥᱮ ᱥᱮᱨ ᱵᱚᱱ ᱢᱮᱛᱟᱭᱟ, ᱱᱤᱭᱟᱹ ᱜᱮ ᱩᱯᱨᱩᱢ ᱛᱟᱭ᱾ ᱟᱨ ᱩᱱᱤ ᱥᱟᱝᱜᱮ ᱢᱤᱫ ᱵᱟᱨ ᱠᱟᱛᱷᱟ ᱯᱟᱧᱪᱮᱛ ᱵᱩᱨᱩ ᱤᱫᱤ ᱠᱟᱛᱮ᱾ ᱯᱳᱭᱞᱳ ᱨᱮ ᱜᱚᱢᱠᱮ ᱡᱚᱦᱟᱨ ᱜᱮ ᱠᱷᱟᱡ᱾ ᱦᱮᱸ, ᱡᱚᱦᱟᱨ᱾ ᱟᱫᱚ ᱛᱮᱦᱮᱧ 2008 ᱠᱷᱚᱱ ᱚᱠᱟ ᱞᱮᱠᱟ ᱠᱟᱹᱢᱤ ᱦᱚᱨᱟ ᱟᱨ 2025 ᱨᱮ ᱚᱠᱟ ᱞᱮᱠᱟ ᱠᱟᱹᱢᱤ ᱦᱚᱨᱟᱢ ᱫᱤᱥᱟᱹ ᱠᱮᱫᱟ, ᱚᱱᱟ ᱡᱟᱦᱟᱸ 2018 ᱨᱮ ᱡᱟᱦᱟᱸ ᱦᱚᱲ ᱠᱷᱩᱵ ᱠᱚᱢ ᱥᱚᱝᱠᱷᱚᱠ ᱨᱮ ᱛᱟᱦᱮᱸ ᱞᱮᱱ ᱛᱟᱵᱚᱱᱟ, ᱱᱤᱛᱚᱝ ᱟᱯᱮ ᱠᱚᱣᱟᱜ ᱥᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱥᱚᱢᱟᱭ ᱠᱤᱥᱠᱩ ᱥᱮ ᱟᱨᱦᱚᱸ ᱱᱚᱰᱮ ᱢᱟᱨᱟᱝ ᱵᱩᱨᱩ ᱥᱟᱹᱨᱤ ᱫᱷᱚᱨᱚᱢ ᱠᱚᱢᱤᱴᱤ ᱠᱚᱣᱟᱜ ᱟᱹᱭᱩᱨ ᱥᱩᱛᱩᱜ ᱛᱮ ᱚᱠᱟ ᱞᱮᱠᱟ ᱢᱤᱫᱴᱮᱱ ᱴᱷᱟᱶ ᱨᱮ ᱛᱤᱸᱜᱩᱱ ᱠᱟᱱᱟ ᱠᱷᱟᱡ? 2018 ᱟᱨ ᱛᱤᱦᱤᱧ 2025᱾ ᱛᱚ, 2018 ᱡᱟᱦᱟᱸ ᱨᱮᱞᱮ ᱮᱦᱚᱵ ᱞᱮᱫᱟ, ᱩᱱᱫᱚ ᱢᱟᱱᱮ ᱚᱱᱟ ᱠᱷᱚᱱ ᱫᱚ ᱛᱤᱦᱤᱧ ᱫᱚ ᱟᱹᱰᱤ ᱟᱭᱢᱟ ᱦᱚᱲ ᱠᱚ 2025 ᱨᱮᱫᱚ ᱢᱟᱱᱮ ᱛᱤᱦᱤᱧ 8 ᱵᱚᱪᱷᱚᱨ ᱛᱮ ᱛᱤᱦᱤᱧ 8 ᱜᱩᱱᱟᱹ ᱦᱚᱲ ᱠᱚ ᱵᱟᱹᱲᱛᱤ ᱟᱠᱟᱱᱟ᱾ ᱩᱱᱨᱮ ᱡᱩᱫᱤ 25,000, ᱩᱱᱨᱮ ᱡᱩᱫᱤ 20,000 ᱠᱚ ᱦᱩᱭ ᱞᱮᱱᱟ, ᱛᱚ ᱱᱤᱛᱚᱜ ᱫᱚ 1.5 ᱞᱟᱠᱷ ᱪᱮᱛᱟᱱ ᱠᱚ ᱪᱟᱞᱟᱜᱼᱟ᱾ 1.5 ᱞᱟᱠᱷ ᱪᱮᱛᱟᱱ ᱠᱚ ᱪᱟᱞᱟᱣ ᱠᱟᱱᱟ᱾ ᱟᱨᱚ ᱵᱮᱥᱤ ᱟᱸᱡᱚᱢ ᱪᱟᱞᱟᱜ᱾ ᱦᱮᱸ᱾ ᱛᱚ 8 ᱵᱚᱪᱷᱚᱨ 8 ᱜᱩᱱᱟᱹ ᱦᱚᱲ ᱠᱚ ᱵᱟᱹᱲᱛᱤ ᱟᱠᱟᱱᱟ᱾ ᱟᱨ ᱛᱤᱦᱤᱧ ᱛᱤᱱᱟᱹᱜ ᱥᱮᱨᱢᱟ ᱯᱟᱨᱚᱢᱚᱜᱼᱟ, ᱩᱱᱟᱹᱜ ᱟᱨ ᱠᱚ ᱵᱟᱹᱲᱛᱤ ᱪᱟᱞᱟᱜᱚᱜᱼᱟ ᱠᱚ᱾ ᱢᱤᱫ ᱫᱤᱱ ᱦᱤᱞᱳᱜ ᱱᱚᱜᱼᱚ ᱱᱟ ᱵᱟᱨᱭᱟ, ᱱᱚᱜᱼᱚ ᱱᱟ ᱡᱟᱦᱟᱸ ᱜᱚᱰᱟ ᱢᱮᱱᱟᱜᱼᱟ, ᱚᱱᱟ ᱵᱟᱠᱚ ᱥᱟᱵᱟ ᱦᱚᱲ᱾ ᱮᱠᱫᱚᱢ᱾ ᱠᱟᱨᱚᱱ ᱦᱚᱲ ᱫᱷᱤᱨᱮ ᱫᱷᱤᱨᱮ ᱵᱩᱡᱽ ᱛᱮ ᱥᱚᱢᱚᱭ ᱦᱟᱛᱟᱣᱮᱫ ᱛᱟᱠᱚᱣᱟ᱾ ᱮᱠᱫᱚᱢ᱾ ᱟᱨ ᱛᱮᱦᱮᱧ ᱠᱚ ᱵᱩᱡᱮᱫ ᱛᱮ ᱛᱮᱦᱮᱧ ᱦᱚᱲ ᱠᱚ ᱥᱮᱴᱮᱨᱚᱜ ᱠᱟᱱᱟ᱾ ᱛᱮᱦᱮᱧ ᱦᱚᱲ ᱞᱟᱦᱟ ᱛᱮᱫᱚ ᱠᱚ ᱦᱟᱱᱛᱮ ᱱᱟᱛᱮ ᱠᱚ, ᱟᱵᱚ ᱠᱚ ᱦᱟᱱᱛᱮ ᱱᱟᱛᱮ ᱠᱚ, ᱟᱭᱢᱟ ᱨᱚᱠᱚᱢ ᱦᱚᱲ ᱟᱵᱚ ᱠᱚ ᱦᱟᱱᱛᱮ ᱱᱟᱛᱮ ᱠᱚ ᱤᱭᱟᱹᱭᱮᱫ ᱵᱚᱱ ᱛᱟᱦᱮᱱᱟ, ᱱᱟᱪᱟᱜ ᱵᱚᱱ ᱛᱟᱦᱮᱱ ᱠᱚ ᱦᱟᱱᱛᱮ ᱱᱟᱛᱮ᱾ ᱛᱮᱦᱮᱧ ᱫᱚ ᱦᱚᱲ ᱠᱚ ᱵᱩᱡᱽ ᱟᱹᱪᱩᱨ ᱮᱫᱟ ᱠᱚ᱾ ᱵᱤᱥᱮᱥ ᱠᱚᱨᱮ ᱯᱚᱥᱪᱤᱢ ᱵᱟᱝᱜᱟᱞ ᱨᱮᱱ ᱥᱟᱱᱛᱟᱲ ᱵᱚᱭᱦᱟ ᱠᱚᱫᱚ ᱛᱮᱦᱮᱧᱟᱜ ᱯᱟᱥᱮᱡ ᱮᱴᱟᱜ ᱫᱷᱚᱨᱚᱢ ᱨᱮᱱ ᱦᱚᱲ ᱫᱚ ᱱᱤᱛᱚᱜ ᱫᱚ ᱢᱤᱫᱴᱟᱝ ᱦᱚᱸ ᱵᱟᱝ ᱧᱮᱞ ᱧᱟᱢ ᱠᱚᱣᱟ, ᱡᱚᱛᱚ ᱱᱚᱣᱟ ᱥᱟᱹᱨᱤ ᱫᱷᱚᱨᱚᱢ ᱨᱮ ᱦᱟᱸᱜ ᱠᱚ ᱰᱟᱦᱨᱟ ᱪᱟᱵᱟᱜ ᱠᱟᱱ ᱛᱟᱵᱚᱱᱟ᱾ ᱮᱠᱫᱚᱢ᱾ ᱟᱨᱚ ᱛᱮᱦᱮᱧ ᱛᱚ 8 ᱵᱚᱪᱷᱚᱨ ᱞᱟᱦᱟ ᱮᱦᱚᱵ ᱟᱠᱟᱱ ᱛᱚ, ᱛᱮᱦᱮᱧ ᱟᱨᱚ 8 ᱵᱚᱪᱷᱚᱨ ᱦᱩᱭᱩᱜ ᱛᱮ ᱛᱮᱦᱮᱧ ᱯᱟᱥᱮᱡ ᱠᱚᱭᱮᱠ ᱞᱟᱠᱷ ᱦᱚᱲ ᱱᱚᱰᱮ ᱦᱟᱸᱜ ᱠᱚ ᱡᱟᱣᱨᱟ ᱵᱟᱠᱚ ᱥᱟᱦᱟᱵᱚᱜᱼᱟ ᱠᱚ᱾ ᱮᱠᱫᱚᱢ᱾ ᱛᱮᱦᱮᱧ ᱯᱨᱚᱪᱟᱨ ᱛᱮᱦᱚᱸ ᱥᱚᱢᱚᱭ ᱦᱟᱛᱟᱣᱮᱫ ᱛᱟᱦᱮᱱᱟ, ᱵᱩᱡᱽ ᱛᱮᱦᱚᱸ ᱥᱚᱢᱚᱭ ᱦᱟᱛᱟᱣᱮᱫ ᱛᱟᱦᱮᱱᱟ, ᱛᱮᱦᱮᱧ ᱫᱚᱠᱚ ᱵᱩᱡᱽ ᱟᱹᱪᱩᱨ ᱮᱫᱟ ᱠᱚ, ᱥᱟᱹᱨᱤᱜᱮ ᱱᱚᱣᱟ ᱫᱚ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱮᱠᱫᱚᱢ, ᱮᱠᱫᱚᱢ᱾ ᱴᱷᱤᱠ᱾ ᱮᱴᱟᱜ ᱮᱴᱟᱜ ᱫᱷᱚᱨᱚᱢ ᱨᱮᱠᱚ ᱵᱟᱦᱠᱟᱣ ᱟᱠᱟᱫ ᱵᱚᱱ ᱛᱟᱦᱮᱱᱟ, ᱱᱤᱛᱚᱜ ᱟᱵᱚᱣᱟᱜ ᱫᱚ ᱥᱟᱹᱨᱤᱜᱮ ᱥᱟᱹᱨᱤ ᱫᱷᱚᱨᱚᱢ ᱠᱟᱱᱟ᱾ ᱴᱷᱤᱠ᱾ ᱟᱫᱚ ᱛᱮᱦᱮᱧ ᱫᱷᱚᱨᱚᱢ ᱵᱟᱵᱚᱱ ᱵᱟᱧᱪᱟᱣ ᱞᱮᱠᱷᱟᱱ ᱟᱵᱚᱣᱟᱜ ᱥᱚᱢᱟᱡᱽ ᱜᱮ ᱵᱟᱧᱪᱟᱜᱼᱟ ᱪᱤᱠᱟ ᱠᱟᱛᱮ? ᱦᱳᱭ ᱛᱚ᱾ ᱟᱨ ᱟᱵᱚ ᱜᱮᱵᱚᱱ ᱵᱟᱧᱪᱟᱜᱼᱟ ᱪᱤᱠᱟᱛᱮ? ᱟᱫᱚ ᱟᱵᱚᱣᱟᱜ ᱱᱤᱛᱚᱜ ᱦᱚᱲ, ᱥᱟᱱᱛᱟᱲ ᱦᱚᱲ ᱫᱚ ᱱᱤᱛᱚᱜ ᱫᱚ ᱵᱤᱵᱷᱤᱱᱱᱚ ᱥᱟᱶᱛᱟ ᱨᱮᱵᱚᱱ ᱦᱟᱹᱴᱤᱧ ᱠᱟᱱᱟ᱾ ᱴᱷᱤᱠ ᱜᱮᱭᱟ, ᱚᱱᱛᱮ ᱫᱚ ᱠᱳᱱᱳ ᱚᱥᱩᱵᱤᱫᱷᱟ ᱵᱟᱹᱱᱩᱜᱼᱟ, ᱢᱮᱱᱠᱷᱟᱱ ᱫᱷᱚᱨᱚᱢ ᱨᱮᱫᱚ ᱢᱤᱫᱴᱮᱡ ᱜᱮ ᱦᱤᱡᱩᱜ ᱞᱮᱱᱠᱷᱟᱱ ᱜᱮ ᱟᱵᱚᱣᱟᱜ ᱚᱱᱟ ᱟᱹᱰᱤ ᱢᱟᱨᱟᱝ ᱫᱟᱲᱮ ᱟᱵᱚᱣᱟᱜ ᱱᱟᱦᱟᱜ᱾ ᱱᱚᱣᱟ ᱜᱮ ᱩᱯᱨᱩᱢ᱾ ᱮᱠᱫᱚᱢ᱾ ᱛᱮᱦᱮᱧ ᱟᱵᱚ ᱱᱚᱣᱟ ᱞᱟᱦᱟᱨᱮ ᱡᱚᱠᱷᱚᱱ ᱯᱟᱹᱨᱥᱤ ᱦᱟᱛᱟᱣ ᱞᱟᱹᱜᱤᱫ ᱛᱮᱦᱚᱸ ᱛᱚ ᱟᱱᱫᱳᱞᱚᱱ ᱟᱠᱟᱫᱟ᱾ ᱛᱚ ᱴᱷᱤᱠ ᱚᱱᱠᱟ ᱜᱮ ᱱᱚᱣᱟ ᱦᱚᱸ ᱦᱟᱸᱜ ᱵᱚᱱ ᱧᱟᱢᱟ, ᱛᱚᱵᱮ ᱢᱮᱱ ᱥᱟᱶ ᱛᱮᱜᱮ ᱟᱨᱮᱢ ᱧᱟᱢᱟ? ᱴᱷᱤᱠ, ᱴᱷᱤᱠ᱾ ᱚᱠᱛᱚ ᱞᱟᱜᱟᱜᱼᱟ᱾ ᱥᱚᱢᱚᱭᱮ ᱦᱟᱛᱟᱣᱟ, ᱮᱠᱫᱚᱢ᱾ ᱥᱚᱢᱚᱭᱮ ᱦᱟᱛᱟᱣᱟ᱾ ᱚᱠᱛᱚ ᱞᱟᱜᱟᱜᱼᱟ᱾ ᱛᱚᱵᱮ ᱡᱩᱫᱤ ᱞᱟᱜᱟᱣ ᱩᱨᱤ ᱜᱮᱵᱚᱱ ᱛᱟᱦᱮᱱᱟ, ᱱᱚᱣᱟ ᱥᱟᱱᱛᱟᱲ ᱥᱚᱢᱟᱡᱽ ᱨᱮᱱ ᱦᱚᱲ ᱞᱟᱜᱟᱣ ᱜᱮᱵᱚᱱ ᱛᱟᱦᱮᱱᱟ, ᱟᱪᱪᱷᱟ, ᱟᱪᱪᱷᱟ᱾ ᱛᱚᱵᱮ ᱵᱟᱝ ᱦᱩᱭᱩᱜ ᱨᱮᱱᱟᱜ ᱪᱮᱫ ᱜᱮ ᱵᱟᱝ ᱠᱟᱱᱟ, ᱦᱩᱭᱩᱜ ᱜᱮᱭᱟ᱾ ᱴᱷᱤᱠ᱾ ᱟᱵᱚ ᱛᱚ ᱟᱨ ᱵᱟᱵᱚᱱ ᱨᱚᱝ ᱫᱟᱨ ᱫᱟ ᱡᱮ ᱨᱚᱝ ᱫᱟᱨ ᱮᱢᱟᱞᱮᱢ᱾ ᱟᱫᱚ ᱩᱱᱤ ᱫᱚ ᱚᱱᱟ ᱫᱷᱚᱨᱢᱚ ᱠᱳᱰ ᱮᱢ ᱫᱚ ᱪᱮᱫ ᱚᱥᱩᱵᱤᱫᱷᱟ? ᱛᱷᱚᱲᱟ ᱫᱟᱢ ᱞᱟᱜᱟᱣ ᱠᱟᱱᱟ᱾ ᱦᱮᱸ? ᱟᱨ ᱮᱴᱟᱜ ᱫᱷᱚᱨᱢᱚ ᱦᱚᱸ ᱵᱟᱝ ᱠᱟᱱᱟ, ᱟᱵᱚᱣᱟᱜ ᱫᱚ ᱫᱷᱚᱨᱢᱚ ᱠᱟᱱᱟ᱾ ᱟᱵᱚ ᱱᱚᱣᱟ ᱢᱤᱫᱴᱮᱡ ᱡᱟᱦᱟᱸ ᱛᱤᱱᱟᱹᱜ ᱫᱷᱚᱨᱢᱚ ᱢᱮᱱᱟᱜᱼᱟ ᱵᱷᱟᱨᱚᱛᱵᱚᱨᱥᱚ ᱨᱮ, ᱟᱨ ᱢᱤᱫᱴᱟᱝ ᱦᱚᱭᱛᱳ ᱟᱨ ᱵᱟᱹᱲᱛᱤᱜᱼᱟ, ᱤᱱᱟᱹ ᱜᱮᱛᱚ᱾ ᱴᱷᱤᱠ, ᱴᱷᱤᱠ, ᱴᱷᱤᱠ᱾ ᱩᱱᱤᱭᱟᱜ ᱨᱮᱠᱚᱨᱰ ᱨᱮ ᱵᱟᱹᱱᱩᱜᱼᱟ, ᱩᱱᱤᱭᱟᱜ ᱠᱷᱟᱛᱟ ᱤᱭᱟᱹ ᱨᱮ ᱵᱟᱹᱱᱩᱜᱼᱟ᱾ ᱟᱫᱚ ᱢᱤᱫᱴᱮᱱ ᱡᱩᱫᱤ ᱦᱮᱡ ᱞᱮᱱᱠᱷᱟᱱ ᱩᱱᱤ ᱦᱚᱸ ᱪᱤᱱᱛᱟᱹ ᱵᱷᱟᱵᱽᱱᱟᱭ ᱫᱟᱭ᱾ ᱱᱚᱣᱟ ᱛᱟᱞᱟ ᱨᱮᱦᱚᱸ ᱟᱭᱢᱟ ᱨᱚᱠᱚᱢ, ᱟᱭᱢᱟ ᱨᱚᱠᱚᱢ ᱦᱚᱲ ᱢᱮᱱᱟᱜ ᱠᱚᱣᱟ᱾ ᱟᱫᱚ ᱚᱠᱚᱭ ᱫᱚ ᱦᱮᱸ, ᱚᱠᱚᱭ ᱫᱚ ᱵᱟᱝ᱾ ᱮᱢᱟ ᱠᱚᱣᱟ ᱟᱨ ᱵᱟᱵᱚᱱ ᱮᱢᱟ ᱠᱚᱣᱟ᱾ ᱟᱫᱚ ᱦᱚᱭᱛᱳ ᱡᱩᱫᱤ ᱛᱮᱦᱮᱧ ᱵᱚᱱ ᱵᱟᱹᱜᱤ ᱜᱤᱰᱤᱭᱟ, ᱵᱟᱵᱚᱱ ᱧᱟᱢ ᱮᱫᱟ, ᱛᱟᱦᱚᱞᱮ ᱵᱟᱵᱚᱱ ᱧᱟᱢᱟ᱾ ᱟᱨ ᱞᱟᱜᱟᱣ ᱜᱮ ᱡᱩᱫᱤ ᱵᱚᱱ ᱛᱟᱦᱮᱱᱟ, ᱢᱤᱫ ᱫᱤᱱ ᱦᱤᱞᱳᱜ ᱦᱩᱭᱩᱜᱼᱟ᱾ ᱦᱩᱭᱩᱜᱼᱟ᱾ ᱮᱠᱫᱚᱢ, ᱮᱠᱫᱚᱢ᱾ ᱟᱨ ᱛᱮᱦᱮᱧ ᱱᱚᱰᱮ ᱡᱟᱦᱟᱸ ᱵᱚᱱ ᱡᱟᱣᱨᱟᱭᱮᱱᱟ, ᱩᱫᱩᱜ ᱮᱱᱟ ᱵᱚᱱ, ᱛᱚᱵᱮ ᱫᱤᱞᱞᱤ ᱨᱮᱦᱚᱸ ᱪᱟᱞᱟᱣ ᱠᱟᱛᱮ ᱩᱫᱩᱜᱚᱜ ᱞᱮᱠ ᱠᱟᱱ ᱛᱟᱵᱚᱱᱟ᱾ ᱴᱷᱤᱠ, ᱴᱷᱤᱠ, ᱴᱷᱤᱠ᱾ ᱚᱱᱟᱛᱮ ᱧᱟᱢ ᱟᱵᱚᱱ, ᱦᱚᱲ ᱠᱚ ᱯᱟᱹᱛᱭᱟᱹᱜ ᱠᱟᱱᱟ᱾ ᱟᱨ ᱴᱷᱮᱸᱜᱟ ᱞᱟᱹᱴᱷᱤ ᱰᱟᱱᱴᱟ ᱰᱟᱹᱱᱴᱤ ᱛᱮ ᱞᱟᱹᱲᱦᱟᱹᱭ ᱫᱚ ᱵᱟᱵᱚᱱ ᱢᱮᱱᱫᱟ᱾ ᱛᱮ ᱚᱱᱟᱛᱮ ᱦᱚᱲ ᱵᱟᱠᱚ ᱜᱚᱲᱚ ᱚᱱᱠᱟᱱᱟᱜ ᱦᱚᱸ ᱵᱟᱝ ᱠᱟᱱᱟ᱾ ᱮᱠᱫᱚᱢ, ᱚᱱᱟ ᱠᱟᱛᱷᱟ ᱴᱷᱤᱠ᱾ ᱟᱵᱚ ᱫᱚ ᱠᱟᱹᱱᱩᱱ ᱛᱮᱵᱚᱱ ᱛᱟᱯᱟᱢᱚᱜ ᱠᱟᱱᱟ᱾ ᱮᱠᱫᱚᱢ᱾ ᱟᱵᱚ ᱥᱟᱢᱟᱝ ᱨᱮ, ᱟᱵᱚ ᱯᱟᱥᱮ ᱨᱮ, ᱟᱵᱚ ᱥᱟᱱᱛᱟᱲ ᱵᱚᱭᱦᱟ ᱠᱚ ᱛᱤᱸᱜᱩ ᱞᱮᱱ ᱠᱷᱟᱡ ᱜᱮ ᱩᱫᱩᱜ ᱞᱮᱠᱷᱟᱱ ᱚᱱᱟ ᱜᱮ ᱢᱤᱫᱴᱮᱱ ᱧᱟᱢᱚᱜᱼᱟ᱾ ᱴᱷᱤᱠ᱾ ᱧᱟᱢᱚᱜᱼᱟ᱾ ᱢᱟᱱᱮ ᱚᱱᱟ ᱢᱤᱫ ᱴᱷᱮᱱ ᱡᱟᱣᱨᱟ ᱦᱩᱭᱩᱜ ᱛᱟᱵᱚᱱᱟ᱾ ᱦᱮᱸ᱾ ᱴᱷᱮᱸᱜᱟ ᱞᱟᱹᱴᱷᱤ ᱫᱚ ᱞᱟᱹᱠᱛᱤ ᱵᱟᱝ ᱠᱟᱱ ᱛᱟᱵᱚᱱᱟ᱾ ᱵᱟᱝ, ᱵᱟᱝ᱾ ᱴᱷᱤᱠ᱾ ᱦᱮᱸ᱾ ᱮᱠᱫᱚᱢ ᱟᱹᱰᱤ ᱫᱟᱢᱟᱱ ᱠᱟᱛᱷᱟ᱾ ᱟᱫᱚ ᱮᱱᱟᱱ ᱵᱷᱟᱥᱚᱱ ᱨᱮ ᱡᱟᱦᱟᱸᱧ ᱢᱮᱱ ᱠᱮᱫᱟ, ᱡᱚᱢᱠᱟ ᱞᱮᱠᱟ ᱡᱚᱢ ᱰᱚᱨᱟᱭ᱾ ᱦᱮᱸ᱾ ᱡᱚᱢ ᱢᱟᱱᱮ ᱪᱮᱫ? ᱡᱚᱢ ᱨᱟᱡᱟ ᱵᱚᱱ ᱢᱮᱱᱟ ᱛᱚ᱾ ᱦᱮᱸ᱾ ᱟᱫᱚ ᱛᱤᱦᱤᱧ ᱡᱩᱫᱤ ᱱᱩᱠᱩ ᱡᱚᱢᱠᱟᱞ ᱦᱚᱲ ᱡᱩᱫᱤ ᱱᱚᱣᱟ ᱠᱚᱨᱮ ᱟᱨᱚ ᱫᱩ ᱜᱩᱱᱟᱹ ᱦᱚᱲ ᱥᱮ ᱛᱤᱱ ᱜᱩᱱᱟᱹ ᱦᱚᱲ ᱵᱮᱥᱤ ᱵᱚᱱ, ᱫᱤᱞᱞᱤ ᱥᱚᱨᱠᱟᱨ ᱦᱚᱸᱭ ᱦᱤᱞᱟᱹᱜ ᱟᱭ᱾ ᱴᱷᱤᱠ, ᱴᱷᱤᱠ᱾ ᱡᱚᱢ ᱨᱟᱡᱟ ᱦᱤᱞᱟᱹᱜ᱾ ᱴᱷᱤᱠ, ᱴᱷᱤᱠ, ᱴᱷᱤᱠ᱾ ᱟᱫᱚ ᱢᱤᱫᱴᱮᱱ ᱫᱷᱳᱨᱡᱚ ᱫᱚᱦᱚ ᱠᱟᱜ ᱦᱩᱭᱩᱜ ᱫᱚᱦᱚ ᱠᱟᱛᱮ ᱫᱚᱦᱚ ᱦᱩᱭᱩᱜ ᱛᱟᱵᱚᱱᱟ᱾ ᱦᱮᱸ, ᱮᱠᱫᱚᱢ, ᱮᱠᱫᱚᱢ᱾ ᱴᱷᱤᱠ᱾ ᱟᱫᱚ ᱞᱟᱥᱴ ᱨᱮ ᱢᱩᱪᱟᱹᱫ ᱠᱟᱛᱷᱟ, ᱟᱫᱚ ᱱᱤᱭᱟᱹ ᱚᱠᱟ ᱞᱮᱠᱟ ᱨᱟᱹᱥᱠᱟᱹ ᱟᱴᱠᱟᱨᱚᱜ ᱠᱟᱱᱟ ᱟᱨ ᱩᱯᱨᱩᱢᱮᱢ ᱞᱟᱹᱭ ᱛᱟᱵᱚᱱᱟ ᱞᱟᱥᱴ ᱨᱮ ᱠᱷᱟᱡ? ᱨᱟᱹᱥᱠᱟᱹ ᱫᱚ ᱛᱮᱦᱮᱧ ᱮᱱᱛᱮᱫ ᱞᱟᱦᱟᱨᱮ ᱡᱟᱦᱟᱸ ᱮᱦᱚᱵ ᱞᱮᱫᱟ, ᱟᱫᱚ ᱱᱤᱝᱠᱟᱱ ᱦᱚᱲ ᱫᱚ ᱡᱟᱦᱟᱸ ᱡᱤᱱᱤᱥ ᱠᱟᱹᱢᱤ ᱞᱟᱦᱟᱨᱮ ᱟᱛᱢᱟ ᱞᱮ ᱠᱩᱞᱤᱭᱟ, ᱟᱛᱢᱟ ᱜᱮᱛᱚ ᱜᱚᱦᱟᱭ ᱮᱢᱟ, ᱱᱚᱣᱟ ᱫᱚ ᱥᱟᱹᱨᱤ ᱠᱟᱹᱢᱤ ᱥᱮ ᱮᱲᱮ ᱠᱟᱹᱢᱤ ᱠᱟᱱᱟ᱾ ᱮᱠᱫᱚᱢ, ᱮᱠᱫᱚᱢ, ᱮᱠᱫᱚᱢ᱾ ᱟᱨ ᱛᱤᱱᱟᱹᱜ ᱞᱮ ᱦᱮᱸ ᱦᱚᱪᱚ ᱫᱟᱲᱮᱭᱟᱠᱚᱣᱟ, ᱚᱱᱟ ᱫᱚ ᱟᱛᱢᱟ ᱜᱮᱛᱚ ᱜᱚᱦᱟᱭ ᱞᱟᱹᱭ ᱛᱟᱢᱟ᱾ ᱟᱫᱚ ᱞᱟᱦᱟ ᱨᱮᱜᱮ ᱟᱞᱮ ᱟᱛᱢᱟᱭ ᱞᱟᱹᱭ ᱟᱠᱟᱫ ᱛᱟᱦᱮᱸ, ᱱᱚᱣᱟ ᱫᱚ ᱥᱟᱹᱨᱤ ᱠᱟᱹᱢᱤ ᱠᱟᱱᱟ᱾ ᱮᱠᱫᱚᱢ᱾ ᱟᱨ ᱥᱟᱹᱨᱤ ᱠᱟᱹᱢᱤ ᱠᱟᱱᱟ᱾ ᱚᱱᱟ ᱢᱤᱫᱴᱮᱡ ᱠᱟᱛᱷᱟᱧ ᱢᱮᱱᱟ, ᱟᱵᱚ ᱫᱚ ᱟᱹᱰᱤ ᱥᱚᱡᱟ ᱥᱩᱡᱤ ᱡᱟᱹᱛ ᱦᱚᱲ ᱠᱟᱱᱟ ᱵᱚᱱ᱾ ᱟᱵᱚ ᱥᱟᱹᱨᱤ ᱵᱚᱱ ᱨᱚᱲᱟ, ᱥᱟᱹᱨᱤ ᱵᱚᱱ ᱠᱟᱹᱢᱤᱭᱟ, ᱥᱟᱹᱨᱤ ᱵᱚᱱ ᱢᱮᱱᱟ ᱠᱷᱩᱞᱟᱹ ᱫᱤᱞ ᱠᱷᱚᱡ ᱜᱮ᱾ ᱮᱠᱫᱚᱢ᱾ ᱟᱵᱚ ᱫᱚ ᱠᱤᱪᱷᱩ ᱠᱟᱛᱷᱟ ᱫᱚᱦᱚ ᱠᱟᱛᱮ ᱠᱤᱪᱷᱩ ᱠᱟᱛᱷᱟ ᱫᱚ ᱵᱟᱵᱚᱱ ᱨᱚᱲᱟ᱾ ᱡᱟᱦᱟᱸᱭ ᱴᱷᱮᱡ ᱜᱮ ᱟᱵᱚ ᱫᱚᱵᱚᱱ ᱯᱩᱨᱟᱹ ᱯᱩᱨᱟᱹ ᱵᱚᱱ ᱞᱟᱹᱭᱟ᱾ ᱴᱷᱤᱠ, ᱴᱷᱤᱠ, ᱴᱷᱤᱠ᱾ ᱩᱱᱟᱹᱜ ᱵᱟᱵᱚᱱ ᱪᱟᱞᱟᱠ ᱪᱩᱛᱩᱨᱟ᱾ ᱟᱫᱚ ᱛᱮᱦᱮᱧ ᱡᱟᱦᱟᱸ ᱛᱤᱱᱟᱹᱜ ᱦᱚᱲ ᱫᱷᱤᱨᱮ ᱫᱷᱤᱨᱮ ᱠᱚ ᱵᱩᱡᱽ ᱤᱫᱤᱭᱮᱫᱟ, ᱦᱤᱡᱩᱜᱚᱜ ᱠᱟᱱᱟ ᱠᱚ ᱢᱤᱫ ᱫᱤᱱ ᱦᱤᱞᱳᱜ᱾ ᱟᱨ ᱠᱚ ᱦᱩᱭᱩᱜᱼᱟ, ᱛᱮᱦᱮᱧ ᱡᱟᱦᱟᱸ ᱞᱮ ᱮᱦᱚᱵ ᱞᱮᱫᱟ, ᱩᱱ ᱨᱮᱜᱮ ᱤᱧ ᱫᱚ ᱨᱟᱹᱥᱠᱟᱹ ᱫᱚ ᱩᱱ ᱨᱮᱜᱮ ᱛᱟᱦᱮᱸ ᱠᱟᱱ ᱛᱤᱧᱟᱹ᱾ ᱮᱠᱫᱚᱢ᱾ ᱱᱤᱛ ᱫᱚ ᱟᱨᱦᱚᱸ ᱫᱚᱢᱮ ᱨᱟᱹᱥᱠᱟᱹ᱾ ᱪᱮᱫ ᱡᱮᱯᱮ? ᱟᱨ ᱱᱤᱛ ᱨᱟᱹᱥᱠᱟᱹ ᱜᱮ ᱢᱤᱱᱟᱹᱧᱟ᱾ ᱴᱷᱤᱠ, ᱴᱷᱤᱠ, ᱴᱷᱤᱠ᱾ ᱟᱨ ᱱᱚᱣᱟ ᱫᱚ ᱦᱩᱭ ᱠᱟᱛᱮ ᱜᱮ, ᱦᱟᱛᱟᱣ ᱠᱟᱛᱮ ᱜᱮᱵᱚᱱ ᱵᱟᱹᱜᱤᱭᱟ᱾ ᱡᱩᱫᱤ ᱟᱵᱚ ᱯᱟᱥᱮ ᱨᱮᱱ ᱜᱚ ᱵᱟᱵᱟ, ᱵᱚᱠᱚ ᱵᱚᱭᱦᱟ, ᱢᱤᱥᱨᱟ ᱠᱚ, ᱜᱤᱫᱟᱹᱨ ᱯᱤᱫᱟᱹᱨ ᱠᱚ ᱡᱩᱫᱤ ᱚᱱᱠᱟ ᱵᱚᱱ ᱧᱟᱢ ᱠᱚᱣᱟ᱾ ᱮᱠᱫᱚᱢ, ᱮᱠᱫᱚᱢ᱾ ᱴᱷᱤᱠ᱾ ᱴᱷᱤᱠ ᱜᱮᱭᱟ, ᱱᱚᱰᱮ ᱫᱚ ᱟᱹᱰᱤ ᱡᱷᱟᱹᱞ ᱡᱷᱟᱹᱞ ᱨᱮᱱ ᱦᱚᱲ ᱠᱚ ᱦᱮᱡ ᱟᱠᱟᱱᱟ, ᱢᱮᱫᱽᱱᱟᱯᱩᱨ, ᱡᱷᱟᱲᱜᱨᱟᱢ, ᱟᱨ ᱦᱟᱱᱟ ᱡᱷᱟᱲᱠᱷᱚᱸᱰ ᱫᱤᱥᱚᱢ, ᱫᱤᱞᱞᱤ ᱠᱷᱚᱱ ᱦᱮᱡ ᱮᱱᱟᱭ᱾ ᱛᱚ ᱫᱤᱞᱞᱤ ᱠᱷᱚᱱ ᱡᱟᱦᱟᱸᱭ ᱦᱚᱲ ᱦᱮᱡ ᱫᱟᱲᱮᱭᱟᱜᱼᱟ, ᱛᱚ ᱟᱵᱚ ᱪᱤᱠᱟ ᱫᱤᱞᱞᱤ ᱵᱟᱵᱚᱱ ᱪᱟᱞᱟᱣ ᱫᱟᱲᱮᱭᱟᱜᱼᱟ? ᱮᱠᱫᱚᱢ᱾ ᱫᱤᱞᱞᱤ ᱜᱮᱛᱚ ᱨᱟᱡᱽᱫᱷᱟᱱᱤ, ᱚᱸᱰᱮ ᱠᱷᱚᱱ ᱛᱚ ᱠᱳᱰ ᱫᱚ ᱵᱚᱱ ᱧᱟᱢᱟ᱾ ᱴᱷᱤᱠ᱾ ᱟᱫᱚ ᱚᱱᱠᱟ ᱜᱮ ᱢᱤᱫ ᱵᱟᱨ ᱫᱷᱟᱣ ᱠᱚᱥᱴᱚ ᱠᱟᱛᱮ ᱡᱩᱫᱤ ᱵᱚᱱ ᱪᱟᱞᱟᱣ ᱞᱮᱱᱠᱷᱟᱱ, ᱦᱮᱸ, ᱩᱱᱤ ᱴᱷᱮᱱ ᱵᱚᱱ ᱩᱫᱩᱜ ᱞᱮᱱᱠᱷᱟᱱ ᱵᱚᱱ ᱧᱟᱢᱟ᱾ ᱟᱫᱚ ᱛᱮᱦᱮᱧ ᱡᱟᱦᱟᱸ ᱛᱤᱱᱟᱹᱜ ᱦᱚᱲ ᱱᱚᱣᱟ ᱵᱚᱱ ᱡᱟᱣᱨᱟ ᱟᱠᱟᱱᱟ, ᱟᱹᱰᱤ ᱟᱹᱰᱤ ᱨᱟᱹᱥᱠᱟᱹ, ᱨᱟᱹᱥᱠᱟᱹ᱾ ᱤᱧ ᱮᱥᱠᱟᱨ ᱫᱚ ᱪᱮᱫᱟᱜ ᱨᱟᱹᱥᱠᱟᱹ ᱫᱚ, ᱥᱟᱱᱟᱢ ᱦᱚᱲ ᱜᱮ ᱯᱟᱥᱮᱡ ᱨᱟᱹᱥᱠᱟᱹ ᱫᱚᱵᱚᱱ ᱧᱟᱢ ᱠᱟᱫᱟ ᱠᱚ᱾ ᱴᱷᱤᱠ᱾ ᱩᱯᱨᱩᱢ, ᱦᱮᱸ᱾ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱯᱚᱨᱮᱥ ᱢᱟᱨᱟᱱᱰᱤ᱾ ᱱᱚᱣᱟ ᱫᱚ ᱯᱟᱧᱪᱮᱛ ᱵᱩᱨᱩ ᱫᱚ, ᱱᱚᱣᱟ ᱫᱚ ᱫᱚᱠᱠᱷᱤᱱ ᱱᱟᱠᱷᱟ ᱨᱮᱵᱚᱱ, ᱱᱚᱣᱟ ᱵᱚᱱ ᱥᱟᱹᱨᱤ ᱫᱷᱚᱨᱚᱢ ᱵᱚᱸᱜᱟ ᱵᱩᱨᱩ ᱛᱷᱟᱱ ᱫᱚᱵᱚᱱ ᱵᱮᱱᱟᱣ ᱠᱟᱫᱟ, ᱱᱚᱣᱟ ᱠᱚᱧᱪ ᱵᱩᱞᱠᱟᱹᱞᱤ ᱵᱤᱨ᱾ ᱟᱨ ᱤᱧ ᱦᱩᱭᱩᱜ ᱠᱟᱱᱟ ᱱᱚᱣᱟ ᱠᱚ ᱩᱛᱛᱚᱨ ᱱᱟᱠᱷᱟ ᱨᱮ ᱤᱧᱟᱹᱜ ᱚᱲᱟᱜ, ᱱᱚᱰᱮ ᱠᱷᱚᱡ 4 ᱠᱤᱞᱳᱢᱤᱴᱟᱨ, ᱢᱟᱱᱮ ᱵᱩᱨᱩ ᱫᱷᱟᱨᱮ ᱨᱮᱜᱮ ᱯᱟᱲᱟᱜ ᱠᱟᱱᱟ, ᱪᱟᱠᱚᱞᱛᱟᱵᱟᱲᱤ᱾ ᱮᱠᱫᱚᱢ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱦᱮᱸ, ᱟᱫᱚ ᱡᱟᱭᱦᱳᱠ, ᱟᱫᱚ ᱛᱮᱦᱮᱧ, ᱟᱫᱚ ᱱᱮᱥᱟᱜ ᱫᱚ ᱫᱚᱢᱮ ᱟᱹᱰᱤ ᱡᱟᱦᱟᱸ ᱛᱤᱱᱟᱹᱜ ᱯᱮ ᱥᱚᱦᱚᱨ ᱥᱮᱴᱮᱨ ᱟᱠᱟᱱ ᱫᱮᱥ ᱫᱤᱥᱚᱢ ᱠᱷᱚᱡ, ᱟᱫᱚ ᱚᱱᱟᱛᱮ ᱱᱮᱥᱟᱜ ᱫᱚ ᱟᱹᱰᱤ ᱟᱹᱰᱤ ᱥᱟᱨᱦᱟᱣ, ᱥᱟᱨᱦᱟᱣ᱾ ᱟᱨ ᱱᱚᱜᱼᱚᱭ ᱢᱟ ᱱᱚᱰᱮ ᱜᱮ ᱱᱚᱜᱼᱚᱭ ᱢᱩᱪᱟᱹᱫ ᱠᱮᱫᱟ᱾ ᱵᱟᱝ, ᱵᱟᱝ᱾